ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱱᱚᱜᱼᱚᱭ ᱛᱤᱱᱟᱹᱜ ᱜᱟᱱ ᱵᱷᱤᱰᱤᱭᱳ ᱧᱮᱞ ᱛᱟᱭᱚᱢ ᱯᱮ ᱵᱟᱲᱟᱭ ᱠᱮᱫ ᱛᱟᱵᱚᱱᱟ ᱡᱮ ᱟᱵᱚ ᱥᱟᱶᱛᱟ ᱨᱮᱱᱟᱝ ᱥᱮᱪᱮᱫ ᱟᱨ ᱵᱟᱝᱠᱷᱟᱱ ᱟᱹᱠᱤᱞ ᱨᱮᱱᱟᱝ ᱚᱵᱷᱟᱵ ᱛᱮ, ᱵᱟᱠᱷᱟᱱ ᱠᱚᱢ ᱛᱮ, ᱡᱟᱦᱟᱸᱭ ᱟᱵᱚ ᱥᱟᱶᱛᱟ ᱨᱮᱱᱟᱝ ᱞᱟᱠᱪᱟᱨ ᱨᱮᱱᱟᱝ, ᱫᱷᱚᱨᱚᱢ ᱨᱮᱱᱟᱝ ᱟᱹᱠᱤᱞ ᱟᱡᱟᱜ ᱦᱟᱛᱟᱝ ᱨᱮ ᱵᱟᱭ ᱵᱚᱞᱚ ᱟᱭᱟ, ᱮᱱᱠᱷᱟᱱ ᱫᱚ ᱟᱡᱟᱜ ᱡᱟᱹᱛᱤ, ᱥᱟᱶᱛᱟ, ᱫᱷᱚᱨᱚᱢ ᱫᱚ ᱩᱱᱤ ᱫᱚ ᱵᱟᱭ ᱴᱷᱤᱠᱟᱹᱭᱟ᱾ ᱟᱡ ᱡᱩᱫᱤ ᱵᱟᱭ ᱴᱷᱤᱠᱟᱹ ᱞᱮᱠᱷᱟᱱ, ᱚᱠᱚᱭ ᱪᱚᱝ ᱚᱱᱠᱟᱱᱤᱡ ᱯᱟᱹᱨᱩᱠᱷᱤᱭᱟᱹᱭ ᱚᱰᱚᱠᱚᱜ, ᱛᱟᱭᱚᱢ ᱩᱱᱤ ᱚᱱᱠᱟᱭ ᱯᱟᱲᱦᱟᱣᱮᱭᱟ, ᱛᱟᱭᱚᱢ ᱩᱱᱤᱭᱟᱜ ᱠᱟᱛᱷᱟ ᱛᱮ ᱪᱟᱞᱟᱣ ᱠᱟᱛᱮ, ᱟᱡᱟᱜ ᱠᱟᱛᱷᱟ ᱛᱮ ᱪᱟᱞᱟᱣ ᱠᱟᱛᱮ ᱟᱡ ᱡᱟᱦᱟᱸ ᱥᱮᱫ ᱮ ᱤᱫᱤᱭᱮᱭᱟ, ᱚᱱᱛᱮ ᱜᱮ ᱢᱚᱦᱰᱟᱜᱼᱟᱭ᱾ ᱚᱱᱟ ᱛᱮᱜᱮ ᱛᱚ ᱛᱤᱱᱟᱹᱜ ᱜᱟᱱ ᱟᱵᱚᱨᱮᱱ ᱦᱚᱲ ᱠᱚ ᱮᱴᱟᱜ ᱫᱷᱚᱨᱚᱢ ᱛᱮᱠᱚ ᱜᱚᱭᱚᱱᱚᱜ ᱠᱟᱱᱟ, ᱮᱴᱟᱜ ᱫᱷᱚᱨᱚᱢ ᱥᱮᱫ ᱠᱚ ᱢᱚᱦᱰᱟᱜ ᱠᱟᱱᱟ, ᱵᱟᱝ ᱠᱚ ᱴᱷᱤᱠᱟᱹ ᱫᱟᱲᱮᱭᱟᱜ ᱠᱟᱱᱟ ᱱᱤᱡᱮᱨᱟᱜ ᱡᱟᱹᱛᱤ, ᱫᱷᱚᱨᱚᱢ, ᱥᱟᱶᱛᱟ, ᱞᱟᱠᱪᱟᱨ᱾ ᱦᱤᱲᱤᱧᱮᱜᱼᱟ ᱠᱚ ᱟᱠᱚ ᱚᱠᱟ ᱞᱮᱠᱟ ᱛᱮᱠᱚ ᱡᱟᱱᱟᱢ ᱞᱮᱱᱟ, ᱚᱠᱟ ᱞᱮᱠᱟ ᱛᱮᱠᱚ ᱯᱟᱲᱚᱠ ᱞᱮᱱᱟ, ᱚᱠᱟ ᱞᱮᱠᱟ ᱛᱮᱠᱚ ᱦᱟᱨᱟ ᱞᱮᱱᱟ᱾ ᱦᱤᱲᱤᱧᱮᱜᱼᱟ ᱠᱚ ᱚᱱᱟ ᱟᱭᱳ ᱵᱟᱵᱟᱣᱟᱜ ᱫᱩᱞᱟᱹᱲ, ᱦᱤᱲᱤᱧᱮᱜᱼᱟ ᱠᱚ ᱚᱱᱟ ᱟᱭᱳ ᱵᱟᱵᱟ ᱚᱠᱟ ᱡᱟᱹᱛᱤ, ᱚᱠᱟ ᱥᱟᱶᱛᱟ ᱨᱮᱠᱤᱱ ᱛᱟᱦᱮᱸ ᱠᱟᱱᱟ, ᱚᱠᱟ ᱫᱷᱚᱨᱚᱢ ᱛᱮ ᱠᱤᱱ ᱯᱟᱲᱚᱠ ᱟᱠᱟᱫᱮᱭᱟ, ᱚᱠᱟ ᱫᱷᱚᱨᱚᱢ ᱛᱮᱠᱤᱱ ᱦᱟᱨᱟ ᱟᱠᱟᱫᱮᱭᱟ᱾ ᱮᱸᱜᱟᱛ ᱟᱨ ᱵᱟᱝᱠᱷᱟᱱ ᱟᱭᱳ ᱟᱵᱚᱭ ᱫᱚᱦᱚ ᱞᱮᱫ ᱵᱚᱱᱟ 9 ᱪᱟᱸᱫᱚ 9 ᱫᱤᱱ ᱟᱡᱟᱜ ᱠᱚᱞᱮ ᱠᱩᱠᱷᱤ ᱨᱮ᱾ ᱤᱱᱟᱹ ᱛᱟᱭᱚᱢ ᱟᱨᱦᱚᱸᱭ ᱦᱟᱨᱟ ᱠᱮᱫ ᱵᱚᱱᱟᱭ, ᱵᱩᱨᱩ ᱠᱮᱫ ᱵᱚᱱᱟᱭ᱾ ᱤᱱᱟᱹ ᱠᱟᱛᱮ ᱦᱚᱸ ᱟᱵᱚ ᱚᱱᱟ ᱵᱚᱱ ᱦᱤᱲᱤᱧᱮᱜᱼᱟ ᱪᱮᱫ ᱞᱮᱠᱟᱨᱮ? ᱴᱷᱤᱠ ᱚᱱᱮ ᱚᱱᱠᱟᱜᱮ ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱦᱚᱸ, ᱟᱵᱚᱣᱟᱜ ᱥᱟᱶᱛᱟ ᱦᱚᱸ ᱟᱵᱚᱭ ᱦᱟᱨᱟ ᱵᱩᱨᱩ ᱠᱮᱫ ᱵᱚᱱᱟ᱾ ᱩᱱᱤ ᱠᱩᱞᱦᱤ ᱫᱷᱩᱲᱤ ᱦᱟᱨᱟ ᱵᱩᱨᱩ ᱠᱮᱫ ᱵᱚᱱᱟᱭ ᱡᱟᱦᱟᱸ ᱟᱹᱛᱩ ᱨᱮ ᱟᱵᱚ ᱵᱚᱱ ᱡᱟᱱᱟᱢ ᱞᱮᱱᱟ᱾ ᱩᱱᱤ ᱟᱭᱳ ᱵᱟᱵᱟ ᱠᱤᱱ ᱦᱟᱨᱟ ᱵᱩᱨᱩ ᱠᱮᱫ ᱵᱚᱱᱟ, ᱡᱟᱦᱟᱸᱭ ᱠᱤᱱ ᱟᱭᱳ ᱟᱵᱚ ᱠᱤᱱ ᱡᱟᱱᱟᱢ ᱞᱮᱫ ᱵᱚᱱᱟ᱾ ᱛᱚ ᱚᱱᱟ ᱦᱤᱲᱤᱧ ᱠᱟᱛᱮ ᱚᱠᱚᱭ ᱢᱤᱫ ᱦᱚᱲᱟᱜ ᱠᱟᱛᱷᱟ ᱛᱮ ᱪᱟᱞᱟᱣ ᱠᱟᱛᱮ ᱛᱤᱱᱟᱹᱜ ᱵᱟᱨᱭᱟ ᱯᱮᱭᱟ ᱯᱩᱭᱥᱟᱹ ᱴᱟᱠᱟ ᱡᱷᱟᱞᱠᱟᱣ ᱠᱟᱛᱮ ᱟᱢᱮ ᱟᱺᱰᱤᱡ ᱠᱮᱫ ᱢᱮᱭᱟ ᱠᱷᱟᱱ ᱜᱮ ᱩᱱᱟᱹᱜ ᱞᱚᱜᱚᱱ ᱚᱱᱟᱢ ᱦᱤᱲᱤᱧᱟ, ᱮᱴᱟᱜ ᱥᱮᱫ ᱮᱢ ᱜᱚᱭᱚᱱᱚᱜᱼᱟ᱾ ᱤᱠᱷᱟᱹᱱ ᱱᱤᱱᱟᱹᱜ ᱫᱚ ᱵᱟᱲᱟᱭ ᱫᱚᱦᱚ ᱠᱟᱜ ᱛᱟᱵᱚᱱ ᱢᱟ, ᱟᱢᱟᱜ ᱫᱷᱚᱨᱚᱢ ᱜᱮ ᱡᱚᱛᱚ ᱠᱷᱚᱱ ᱫᱚ ᱥᱚᱨᱮᱥᱟ, ᱟᱢᱨᱤᱱ ᱟᱭᱳ ᱵᱟᱵᱟ ᱜᱮ ᱡᱚᱛᱚ ᱠᱷᱚᱱ ᱫᱚᱠᱚ ᱥᱚᱨᱮᱥᱟ᱾ ᱟᱨ ᱟᱢᱨᱤᱱ ᱟᱭᱳ ᱵᱟᱵᱟ ᱵᱮᱜᱚᱨ ᱮᱴᱟᱜ ᱟᱭᱳ ᱵᱟᱵᱟ ᱫᱚ ᱵᱟᱹᱠᱤᱱ ᱥᱚᱨᱮᱥᱟ᱾ ᱥᱚᱡᱽ ᱛᱟᱭ ᱵᱚᱫᱨᱚᱡ ᱛᱟᱭ, ᱠᱟᱹᱬᱤ ᱛᱟᱭ ᱠᱟᱬᱟ ᱛᱟᱭ, ᱞᱮᱰᱷᱟ ᱛᱟᱭ ᱞᱤᱵᱷᱤ ᱛᱟᱭ, ᱟᱹᱰᱤ ᱫᱩᱞᱟᱹᱲ ᱛᱮ, ᱟᱹᱰᱤ ᱡᱚᱛᱚᱱ ᱛᱮ ᱩᱱᱤ ᱦᱟᱨᱟ ᱵᱩᱨᱩ ᱢᱮᱭᱟᱭ᱾ ᱚᱱᱟ ᱛᱮᱜᱮ ᱛᱚ ᱜᱩᱨᱩ ᱜᱚᱢᱠᱮ ᱢᱟᱭ ᱢᱮᱱ ᱟᱠᱟᱫ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱚᱱᱮ ᱚᱱᱟ ᱞᱮᱠᱟᱱ ᱠᱟᱛᱷᱟ᱾ ᱛᱚ ᱱᱚᱣᱟ ᱨᱮᱭᱟᱜ ᱢᱟᱭᱱᱮ ᱢᱮᱱᱮᱫ ᱫᱚ ᱱᱚᱣᱟ ᱠᱟᱱᱟ, ᱡᱟᱦᱟᱸ ᱛᱤᱱ ᱵᱷᱳᱨ ᱟᱵᱚᱛᱮ ᱵᱟᱵᱚᱱ ᱚᱞ ᱟᱠᱟᱱᱟ, ᱵᱟᱵᱚᱱ ᱥᱮᱪᱮᱫ ᱟᱠᱟᱱᱟ ᱟᱵᱚᱣᱟᱜ ᱚᱞ ᱪᱤᱠᱤ ᱛᱮ, ᱩᱱ ᱵᱷᱳᱨ ᱫᱚ ᱮᱴᱟᱜ ᱥᱮᱫ ᱜᱮᱵᱚᱱ ᱵᱚᱭᱚᱱᱚᱜᱼᱟ᱾ ᱛᱤᱱᱟᱹᱜ ᱜᱟᱱ ᱦᱚᱲ ᱪᱚᱝ ᱚᱱᱠᱟ ᱩᱭᱦᱟᱹᱨ ᱢᱮᱱᱟᱜ ᱟᱠᱟᱫ ᱛᱟᱠᱚᱣᱟ, ᱱᱚᱝᱠᱟ ᱠᱚ ᱩᱭᱦᱟᱹᱨ ᱦᱚᱪᱚᱭᱮᱫ ᱵᱚᱱᱟ ᱟᱨ ᱚᱱᱛᱮ ᱠᱚ ᱜᱚᱭᱚᱱᱮᱫ ᱵᱚᱱᱟ ᱡᱮ ᱵᱟᱝᱟ ᱦᱤᱲᱤᱧ ᱥᱟᱹᱨᱤᱭᱟᱵᱚᱱ ᱥᱮᱫᱟᱭᱟᱜ ᱱᱮᱭᱟᱢ ᱱᱤᱛᱤ᱾ ᱵᱟᱭ ᱜᱟᱱᱚᱜᱼᱟ, ᱢᱚᱴᱮ ᱵᱟᱭ ᱜᱟᱱᱚᱜᱼᱟ᱾ ᱚᱱᱟ ᱫᱚ ᱦᱤᱲᱤᱧ ᱜᱟᱱᱚᱜᱼᱟ, ᱛᱤᱱᱟᱹᱜ ᱪᱚᱝ ᱥᱮᱨᱣᱟ ᱢᱮᱱᱟᱜᱼᱟ, ᱛᱤᱱᱟᱹᱜ ᱪᱚᱝ ᱮᱠᱥᱴᱨᱟ ᱵᱤᱥᱛᱤ ᱞᱮᱠ ᱢᱮᱱᱟᱜᱼᱟ, ᱚᱱᱟ ᱫᱚ ᱦᱤᱲᱤᱧ ᱜᱟᱱᱚᱜᱼᱟ, ᱚᱱᱟ ᱫᱚ ᱵᱚᱫᱚᱞ ᱜᱟᱱᱚᱜᱼᱟ᱾ ᱤᱠᱷᱟᱹᱱ ᱥᱤᱨᱡᱚᱱ ᱮᱦᱚᱵ ᱠᱷᱚᱱᱟᱜ, ᱯᱩᱭᱞᱩ ᱠᱷᱚᱱᱟᱜ ᱡᱟᱦᱟᱸ ᱥᱮᱨᱣᱟ ᱦᱮᱡ ᱟᱹᱜᱩ ᱟᱠᱟᱱᱟ, ᱚᱱᱟ ᱫᱚ ᱚᱦᱚᱜᱮ ᱜᱟᱱᱚᱜᱼᱟ᱾ ᱪᱮᱠᱟᱛᱮ? ᱚᱱᱟ ᱜᱮᱛᱟᱢ ᱫᱷᱚᱨᱚᱢ ᱢᱟ, ᱚᱱᱟ ᱜᱮᱛᱟᱢ ᱫᱷᱚᱨᱚᱢ᱾ ᱚᱱᱟᱢ ᱦᱤᱲᱤᱧ ᱠᱮᱫ ᱠᱷᱟᱱ ᱢᱟ ᱫᱷᱚᱨᱚᱢ ᱠᱷᱚᱱᱮᱢ ᱥᱟᱦᱟᱭᱮᱱᱟ᱾ ᱛᱮᱦᱮᱧ ᱟᱵᱚᱱ ᱦᱤᱱᱫᱩ ᱥᱚᱢᱟᱡᱽ ᱨᱮᱱ ᱦᱚᱲ ᱵᱚᱱ ᱢᱮᱛᱟ ᱠᱚᱣᱟ, ᱢᱩᱨᱛᱤ ᱵᱚᱱ ᱵᱚᱸᱜᱟ ᱠᱚᱣᱟ, ᱟᱞᱚᱯᱮ ᱵᱚᱸᱜᱟ ᱠᱚᱣᱟ ᱢᱩᱨᱛᱤ, ᱵᱮᱠᱟᱨ ᱯᱩᱭᱥᱟᱹ ᱯᱮ ᱠᱷᱚᱨᱪᱚᱭᱮᱜᱼᱟ᱾ ᱮᱱᱠᱷᱟᱱ ᱦᱤᱱᱫᱩ ᱫᱷᱚᱨᱚᱢ ᱨᱮᱭᱟᱜ ᱢᱟᱱᱮ ᱢᱮᱱᱮᱛ ᱛᱟᱠᱚ ᱪᱮᱫ ᱛᱟᱦᱮᱸᱭᱮᱱᱟ? ᱩᱱᱤᱢ ᱢᱮᱛᱟᱭᱟ ᱢᱚᱱᱫᱤᱨ ᱟᱞᱚᱯᱮ ᱪᱟᱞᱟᱜᱼᱟ, ᱮᱱᱠᱷᱟᱱ ᱦᱤᱱᱫᱩ ᱫᱷᱚᱨᱚᱢ ᱨᱮᱭᱟᱜ ᱢᱟᱱᱮ ᱢᱮᱱᱮᱛ ᱟᱨ ᱵᱟᱝᱠᱷᱟᱱ ᱦᱤᱱᱫᱩ ᱫᱷᱚᱨᱚᱢ ᱥᱮᱵᱟ ᱨᱮᱭᱟᱜ ᱛᱟᱠᱚ ᱩᱱᱩᱫᱩᱜ ᱟᱨ ᱵᱟᱝᱠᱷᱟᱱ ᱥᱚᱱᱛᱚᱠ ᱛᱟᱠᱚ ᱫᱚ ᱩᱠᱩᱨᱤ? ᱠᱷᱨᱤᱥᱴᱤᱭᱟᱱ ᱵᱚᱭᱦᱟ ᱠᱚᱵᱤᱱ ᱢᱮᱛᱟ ᱠᱚᱣᱟ ᱡᱮ ᱪᱚᱨᱪ ᱟᱞᱚᱯᱮ ᱪᱟᱞᱟᱜᱼᱟ, ᱮᱱᱠᱷᱟᱱ ᱪᱮᱫ ᱞᱮᱠᱟᱨᱮ ᱦᱩᱭ ᱫᱟᱲᱮᱭᱟᱜᱼᱟ? ᱟᱡᱟᱜ ᱠᱷᱨᱤᱥᱴᱟᱱ ᱫᱷᱚᱨᱢᱚ ᱨᱮᱭᱟᱜ ᱢᱚᱦᱚᱛᱛᱚ ᱫᱚ ᱩᱠᱩᱨᱤ? ᱩᱱᱠᱩ ᱠᱷᱨᱤᱥᱴᱟᱱ ᱫᱷᱚᱨᱢᱚ ᱦᱚᱲ ᱵᱤᱱ ᱢᱮᱛᱟ ᱠᱚᱣᱟ ᱡᱮ ᱵᱟᱝᱟ ᱟᱞᱚᱯᱮ ᱯᱨᱮᱭᱟᱨᱟ, ᱦᱟᱯᱛᱟ ᱨᱮ ᱢᱤᱫ ᱫᱷᱟᱣ ᱟᱞᱚᱯᱮ ᱥᱮᱱᱚᱜᱼᱟ ᱪᱚᱨᱪ ᱛᱮ ᱪᱮ ᱜᱤᱨᱡᱟ ᱛᱮ, ᱮᱱᱠᱷᱟᱱ ᱟᱡᱟᱜ ᱠᱷᱨᱤᱥᱴᱟᱱ ᱫᱷᱚᱨᱚᱢ ᱨᱮᱭᱟᱜ ᱛᱟᱭ ᱫᱚ ᱩᱠᱩᱨᱤ? ᱪᱮᱫ ᱞᱮᱠᱟᱨᱮ ᱟᱡᱟᱜ ᱫᱷᱚᱨᱚᱢ ᱫᱚᱭ ᱫᱚᱦᱚ ᱠᱮᱜᱼᱟ? ᱪᱮᱫ ᱞᱮᱠᱟᱨᱮ ᱟᱡ ᱫᱚ ᱚᱱᱟ ᱫᱚᱭ ᱞᱟᱹᱭᱩᱜᱼᱟ? ᱢᱩᱥᱞᱟᱹ ᱵᱚᱭᱦᱟ ᱠᱚ ᱚᱱᱠᱟ ᱜᱮ, ᱩᱱᱠᱩ ᱡᱩᱫᱤ ᱵᱤᱱ ᱢᱮᱛᱟ ᱠᱚᱣᱟ ᱢᱚᱥᱡᱤᱫ ᱟᱞᱚᱯᱮ ᱪᱟᱞᱟᱜᱼᱟ, ᱱᱤᱢᱟᱡᱽ ᱟᱞᱚᱯᱮ ᱯᱟᱲᱦᱟᱣᱟ, ᱵᱮᱠᱟᱨ ᱥᱚᱢᱚᱭ ᱠᱟᱱᱟ ᱚᱱᱟ ᱫᱚ, ᱵᱮᱠᱟᱨ ᱯᱮ ᱱᱚᱥᱴᱚᱭᱮᱜᱼᱟ, ᱚᱱᱟ ᱴᱟᱭᱤᱢ ᱨᱮ ᱡᱩᱫᱤ ᱡᱟᱦᱟᱱᱟᱜ ᱜᱮᱯᱮ ᱠᱟᱹᱢᱤ ᱠᱷᱟᱱ, ᱮᱱᱠᱷᱟᱱ ᱩᱱᱤᱭᱟᱜ ᱢᱩᱥᱞᱟᱹ ᱫᱷᱚᱨᱚᱢ ᱛᱟᱠᱚ ᱡᱟᱦᱟᱸ ᱢᱮᱱᱟᱜᱼᱟ, ᱤᱥᱞᱟᱢ ᱫᱷᱚᱨᱢᱚ, ᱚᱱᱟ ᱫᱷᱚᱨᱚᱢ ᱫᱚ ᱮᱱᱠᱷᱟᱱ ᱪᱮᱫ ᱞᱮᱠᱟᱨᱮ ᱵᱟᱧᱪᱟᱣ ᱫᱚᱦᱚᱭᱟᱭ? ᱛᱚ ᱚᱱᱮ ᱚᱱᱠᱟ ᱜᱮ ᱟᱵᱚ ᱛᱤᱱᱟᱹᱜ ᱜᱟᱱ ᱪᱚᱝ ᱢᱮᱱᱟᱜ ᱟᱠᱟᱫ ᱠᱚᱣᱟ, ᱟᱵᱚᱣᱟᱜ ᱵᱚᱸᱜᱟ ᱵᱩᱨᱩ ᱠᱚ ᱢᱟᱱᱟᱣ ᱦᱚᱪᱚ ᱵᱚᱱᱟ, ᱟᱵᱚᱣᱟᱜ ᱥᱮᱨᱣᱟ ᱠᱚ ᱢᱟᱱᱟᱣ ᱦᱚᱪᱚ ᱵᱚᱱᱟ᱾ ᱛᱤᱱᱟᱹᱜ ᱜᱟᱱ ᱞᱮᱠ ᱠᱚᱢ ᱵᱮᱥᱤ ᱚᱱᱟ ᱫᱚ ᱜᱟᱱᱚᱜᱼᱟ, ᱡᱟᱦᱟᱸ ᱜᱟᱱ ᱛᱮᱭᱟᱜ ᱫᱚ, ᱤᱠᱷᱟᱹᱱ ᱮᱴᱟᱜᱟᱜ ᱫᱚ ᱵᱟᱭ ᱜᱟᱱᱚᱜᱼᱟ᱾ ᱡᱩᱫᱤ ᱡᱟᱦᱟᱸᱭ ᱜᱟᱱ ᱦᱚᱪᱚᱭᱮᱫ ᱞᱮᱠᱟᱭ ᱞᱟᱹᱭ ᱟᱵᱚᱱ ᱠᱟᱱᱟ ᱦᱟᱱᱟ ᱱᱚᱣᱟ ᱵᱩᱡᱷᱟᱹᱣ ᱠᱟᱛᱮ, ᱮᱱᱠᱷᱟᱱ ᱚᱱᱟ ᱫᱚ ᱱᱚᱣᱟ ᱜᱮ ᱵᱟᱲᱟᱭ ᱢᱟ, ᱩᱱᱤ ᱟᱵᱚᱣᱟᱜ ᱫᱷᱚᱨᱚᱢ ᱠᱷᱚᱱᱮ ᱥᱟᱦᱟᱭᱮᱫ ᱵᱚᱱᱟ, ᱪᱮᱫ ᱫᱷᱚᱨᱚᱢ ᱛᱮᱪᱚᱭ ᱤᱫᱤᱭᱮᱫ ᱵᱚᱱᱟ, ᱚᱱᱟ ᱥᱚᱲᱡᱚᱱᱛᱨᱚ ᱟᱨ ᱵᱟᱝᱠᱷᱟᱱ ᱟᱡᱟᱜ ᱛᱟᱭ ᱵᱷᱤᱞᱠᱤ ᱚᱸᱰᱮ ᱞᱟᱜᱟᱣ ᱟᱠᱟᱱᱟ᱾ ᱛᱚ ᱚᱱᱟᱜᱮ ᱤᱧ ᱫᱩᱧ ᱱᱮᱦᱚᱨ ᱯᱮ ᱛᱟᱵᱚᱱᱟ, ᱟᱞᱚᱯᱮ ᱜᱚᱭᱚᱱᱚᱜᱼᱟ ᱮᱴᱟᱜ ᱫᱷᱚᱨᱚᱢ ᱛᱮ, ᱟᱞᱚᱯᱮ ᱪᱟᱞᱟᱜᱼᱟ ᱮᱴᱟᱜ ᱫᱷᱚᱨᱚᱢ ᱛᱮ᱾ ᱤᱧ ᱫᱚ ᱧᱩᱛᱩᱢᱟᱹᱧᱟ ᱥᱩᱱᱫᱚᱨ, ᱥᱩᱱᱫᱚᱨ ᱵᱟᱹᱵᱩ᱾ ᱤᱧ ᱟᱭᱳ ᱦᱚᱦᱚᱣᱟᱹᱧᱟ, "ᱮ ᱵᱟᱹᱵᱩ ᱥᱩᱱᱫᱚᱨ᱾" ᱤᱧ ᱵᱟᱵᱟᱭ ᱦᱚᱦᱚᱣᱟᱹᱧᱟ, "ᱮ ᱵᱟᱹᱵᱩ ᱥᱩᱱᱫᱚᱨ᱾" ᱤᱧ ᱫᱟᱫᱟ ᱨᱮᱱ ᱜᱤᱫᱽᱨᱟᱹ ᱠᱚ ᱦᱚᱦᱚᱣᱟᱹᱧᱟ, "ᱮ ᱠᱟᱠᱟ", ᱵᱟᱠᱷᱟᱱ "ᱮ ᱦᱩᱰᱤᱧ ᱵᱟ᱾" ᱤᱧ ᱢᱟᱢᱚ ᱫᱚᱭ ᱦᱚᱦᱚᱣᱟᱹᱧᱟ, "ᱮ ᱵᱷᱚᱬᱡᱟ᱾" ᱤᱧᱤᱡ ᱵᱷᱚᱬᱡᱟ ᱠᱚᱲᱟ ᱫᱚ ᱦᱚᱦᱚᱣᱟᱹᱧᱟ, "ᱮ ᱢᱟᱢᱚ᱾" ᱤᱧᱤᱡ ᱵᱷᱚᱬᱡᱟ ᱠᱚᱲᱟ ᱫᱚ "ᱮ ᱵᱟᱹᱵᱩ, ᱮ ᱥᱩᱱᱫᱚᱨ ᱵᱟᱹᱵᱩ" ᱫᱚ ᱵᱟᱭ ᱢᱤᱛᱟᱹᱧᱟ᱾ ᱪᱮᱠᱟᱛᱮ? ᱥᱟᱹᱜᱟᱹᱭ ᱢᱮᱱᱟᱜᱼᱟ᱾ ᱤᱧ ᱫᱩᱧ ᱤᱧ ᱠᱟᱱ ᱜᱮᱭᱟ᱾ ᱚᱠᱚᱭ ᱫᱚᱭ ᱢᱟᱢᱚ ᱟᱹᱧ ᱠᱟᱱᱟ, ᱚᱠᱚᱭ ᱫᱚᱭ ᱵᱷᱚᱬᱡᱟ ᱟᱹᱧ ᱠᱟᱱᱟ, ᱚᱠᱚᱭ ᱫᱚᱭ ᱵᱮᱴᱟ ᱟᱹᱧ ᱠᱟᱱᱟ, ᱚᱠᱚᱭ ᱫᱚᱭ ᱠᱩᱢᱟᱹᱝ ᱟᱹᱧ ᱠᱟᱱᱟ, ᱚᱠᱚᱭ ᱫᱚᱭ ᱦᱩᱰᱤᱧ ᱵᱟ ᱟᱹᱧ ᱠᱟᱱᱟ, ᱤᱧ ᱫᱩᱧ ᱤᱧ ᱠᱟᱱ ᱜᱮᱭᱟ᱾ ᱫᱷᱚᱨᱢᱚ ᱫᱚ ᱤᱱᱤ ᱜᱮ, ᱥᱤᱨᱡᱚᱱᱤᱭᱟᱹ ᱫᱚ ᱤᱱᱤ ᱜᱮ, ᱤᱱᱤ ᱜᱮ ᱠᱟᱱᱟᱭ ᱫᱷᱚᱨᱢᱚ, ᱩᱱᱤ ᱜᱮ ᱥᱤᱨᱡᱚᱱᱤᱭᱟᱹ, ᱩᱱᱤ ᱫᱚ ᱩᱱᱤ ᱜᱮ᱾ ᱚᱠᱚᱭ ᱫᱚ ᱦᱚᱦᱚᱭ ᱠᱟᱱᱟ ᱫᱷᱚᱨᱢᱚ ᱞᱤᱴᱟᱹ ᱜᱚᱸᱥᱟᱭ, ᱢᱟᱨᱟᱝ ᱵᱩᱨᱩ, ᱡᱟᱦᱮᱨ ᱮᱨᱟ, ᱟᱨ ᱚᱠᱚᱭ ᱡᱟᱹᱛᱤ ᱫᱚᱠᱚ ᱦᱚᱦᱚᱭ ᱠᱟᱱᱟ ᱦᱮ ᱟᱞᱞᱟ, ᱚᱠᱚᱭ ᱠᱚᱫᱚ ᱠᱚ ᱢᱮᱛᱟᱭ ᱠᱟᱱᱟ ᱦᱮ ᱡᱤᱥᱩ ᱢᱟᱹᱥᱤ, ᱚᱠᱚᱭ ᱠᱚ ᱢᱮᱛᱟᱭ ᱠᱟᱱᱟ ᱦᱮ ᱜᱩᱨᱩ, ᱦᱮ ᱜᱩᱨᱩ ᱫᱩᱣᱟᱨ, ᱦᱮ ᱜᱩᱨᱩ, ᱚᱱᱠᱟ ᱟᱠᱚᱣᱟᱜ ᱫᱷᱚᱨᱚᱢ ᱞᱮᱠᱟᱛᱮ ᱧᱩᱛᱩᱢ ᱛᱟᱠᱚ ᱢᱮᱱᱟᱜᱼᱟ᱾ ᱚᱠᱚᱭ ᱫᱚ ᱪᱤᱞᱤ ᱞᱮᱠᱟ ᱠᱚ ᱧᱩᱛᱩᱢ ᱠᱚᱣᱟ, ᱟᱯᱟᱱ ᱟᱹᱯᱤᱱ ᱧᱩᱛᱩᱢ᱾ ᱚᱱᱮ ᱚᱱᱠᱟ ᱜᱮ ᱡᱩᱫᱤ ᱤᱧᱤᱧ ᱵᱷᱚᱬᱡᱟ, ᱡᱩᱫᱤ ᱤᱧᱮ ᱠᱟᱠᱟᱭᱟ, ᱤᱧ ᱫᱩᱧ ᱜᱚᱢ ᱛᱮ, ᱤᱧ ᱫᱚ ᱵᱟᱹᱧ ᱜᱚᱢᱟ᱾ ᱤᱠᱷᱟᱹᱱ ᱱᱚᱝᱠᱟᱜ ᱠᱟᱱᱟ, ᱤᱧᱤᱧ ᱵᱷᱚᱬᱡᱟ ᱵᱷᱟᱹᱜᱽᱱᱟᱹ ᱠᱚᱲᱟ ᱛᱟᱹᱧ ᱟᱹᱰᱤ ᱜᱟᱱ ᱚᱱᱟ ᱯᱩᱭᱥᱟᱹ ᱮᱢ ᱠᱟᱛᱮ ᱠᱚ ᱢᱮᱛᱟᱭ ᱠᱟᱱᱟ, "ᱥᱩᱱᱫᱚᱨ ᱫᱚ ᱟᱢ ᱫᱚ ᱠᱟᱠᱟᱭ ᱢᱮ᱾" ᱚᱱᱮ ᱚᱱᱟ ᱞᱮᱠᱟᱱ ᱠᱟᱛᱷᱟ, ᱟᱢ ᱫᱚᱢ ᱟᱢ ᱠᱟᱱ ᱜᱮᱭᱟ, ᱤᱠᱷᱟᱹᱱ ᱟᱢ ᱦᱚᱸ ᱚᱱᱟ ᱫᱷᱚᱨᱚᱢ ᱥᱮᱵᱟᱭ ᱢᱮ, ᱟᱢᱟᱜ ᱫᱷᱚᱨᱚᱢ ᱛᱟᱢ ᱥᱮᱵᱟᱭ ᱢᱮ, ᱟᱢᱟᱜ ᱫᱷᱚᱨᱚᱢ ᱵᱚᱸᱜᱟ ᱠᱚ ᱟᱸᱡᱚᱢ ᱛᱟᱵᱚᱱᱟ᱾ ᱱᱚᱝᱠᱟ ᱜᱮ ᱱᱤᱭᱟᱹ ᱦᱟᱹᱞᱤ ᱨᱮ ᱦᱚᱞᱟ ᱢᱟᱫᱷᱮᱨ ᱪᱟᱞᱟᱣᱮᱱ 26 ᱛᱟᱹᱨᱤᱠᱷ ᱢᱤᱫ ᱠᱚᱲᱟᱭ ᱯᱷᱳᱱ ᱟᱹᱫᱤᱧᱟ, ᱢᱤᱛᱟᱹᱧ ᱠᱟᱱᱟᱭ, "ᱜᱚᱢᱠᱮ, ᱟᱵᱚᱣᱟᱜ ᱫᱷᱚᱨᱚᱢ ᱠᱷᱚᱱ ᱛᱤᱱᱟᱹᱜ ᱜᱟᱱ ᱫᱚᱵᱚᱱ ᱟᱹᱨᱩᱭᱟ, ᱱᱚᱣᱟ ᱠᱚ ᱢᱟᱨᱮ ᱡᱤᱱᱤᱥ ᱠᱟᱱᱟ, ᱱᱚᱣᱟ ᱠᱚᱵᱚᱱ ᱟᱹᱨᱩᱭᱟ, ᱮᱢᱟᱱᱟᱵᱚᱱ᱾" ᱟᱹᱰᱤ ᱜᱟᱱᱮ ᱞᱟᱹᱭ ᱟᱹᱫᱤᱧᱟ, ᱵᱩᱡᱷᱟᱹᱣ ᱟᱹᱫᱤᱧᱟ, ᱟᱫᱚᱧ ᱟᱸᱡᱚᱢ ᱠᱮᱫ ᱛᱟᱭᱟ, ᱟᱹᱰᱤ ᱟᱸᱡᱚᱢ ᱯᱩᱨᱟᱹᱣ ᱟᱫᱮᱭᱟᱹᱧ᱾ ᱟᱫᱚᱧ ᱢᱮᱛᱟᱭ ᱠᱟᱱᱟ, ᱪᱮᱫ ᱚᱥᱩᱵᱤᱫᱷᱟ ᱦᱩᱭᱩᱜ ᱠᱟᱱᱟ? ᱟᱹᱵᱤᱱ ᱱᱚᱣᱟ ᱜᱮ ᱞᱟᱹᱭ ᱟᱹᱞᱤᱧ ᱵᱤᱱ, ᱟᱹᱵᱤᱱᱟᱜ ᱫᱷᱚᱨᱚᱢ ᱨᱮ ᱟᱹᱵᱤᱱ ᱪᱮᱫ ᱵᱤᱱ ᱵᱟᱲᱟᱭ ᱟᱠᱟᱫᱼᱟ? ᱴᱷᱤᱠ ᱜᱮᱭᱟ, ᱟᱯᱮ ᱚᱲᱟᱜ ᱨᱮᱭᱟᱜ ᱠᱟᱛᱷᱟ ᱜᱮ ᱞᱟᱹᱭᱟᱹᱧ ᱢᱮ, ᱟᱯᱮᱭᱟᱜ ᱜᱟᱹᱫᱤ ᱫᱚ ᱚᱠᱟᱨᱮ? ᱟᱯᱮ ᱫᱚᱯᱮ ᱪᱤᱞᱤ ᱦᱟᱸᱥᱫᱟᱜᱚᱜᱼᱟ? ᱟᱯᱮᱭᱟᱜ ᱟᱯᱮ ᱫᱚ ᱚᱠᱟ ᱨᱮᱯᱮ ᱵᱚᱸᱜᱟᱜᱼᱟ? ᱟᱯᱮ ᱴᱟᱺᱰᱤ ᱵᱚᱸᱜᱟ, ᱜᱚᱲᱟ ᱵᱚᱸᱜᱟ, ᱟᱢᱟᱜ ᱩᱭᱦᱟᱹᱨ ᱛᱮ ᱛᱤᱱᱟᱹᱜ ᱫᱷᱟᱣ ᱯᱮ ᱵᱚᱸᱜᱟ ᱟᱠᱟᱱᱟ? ᱩᱱᱤ ᱚᱠᱟ ᱦᱚᱸ ᱵᱟᱭ ᱞᱟᱹᱭ ᱫᱟᱲᱮᱭᱟᱫᱟ᱾ ᱢᱮᱱᱟᱭ, "ᱜᱚᱢᱠᱮ, ᱚᱱᱠᱟ ᱟᱞᱮ ᱢᱟ ᱦᱟᱸᱥᱫᱟ ᱢᱟ ᱦᱟᱸᱥᱫᱟ ᱜᱮ, ᱚᱠᱟ ᱦᱟᱸᱥᱫᱟ, ᱪᱤᱞᱤ ᱦᱟᱸᱥᱫᱟ ᱠᱟᱱᱟᱞᱮ, ᱚᱱᱟ ᱢᱟ ᱱᱟᱦᱟᱜ ᱵᱟᱞᱮ ᱵᱟᱲᱟᱭᱟ᱾" ᱟᱪᱪᱷᱟ, ᱴᱷᱤᱠ ᱜᱮᱭᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱟᱯᱮᱭᱟᱜ ᱜᱟᱹᱫᱤ ᱫᱚ ᱚᱠᱟᱨᱮ? ᱟᱞᱮᱭᱟᱜ ᱜᱟᱹᱫᱤ ᱢᱟ ᱚᱱᱠᱟ ᱢᱟ ᱵᱟᱹᱞᱤᱧ ᱵᱟᱲᱟᱭ ᱜᱚᱫ ᱟᱠᱟᱫᱼᱟ, ᱟᱹᱰᱤ ᱫᱤᱱ ᱠᱷᱚᱱ ᱱᱚᱰᱮ ᱜᱮ ᱢᱮᱱᱟᱜ ᱟᱠᱟᱫ ᱞᱮᱭᱟ᱾ ᱟᱨ ᱴᱟᱺᱰᱤ ᱵᱚᱸᱜᱟ, ᱜᱚᱲᱟ ᱵᱚᱸᱜᱟ, ᱟᱯᱮᱨᱮᱱ ᱱᱚᱝᱠᱟ ᱟᱵᱜᱮ ᱵᱚᱸᱜᱟ ᱮᱢᱟᱱ ᱠᱚ, ᱚᱱᱟ ᱠᱚᱢᱟ ᱜᱚᱢᱠᱮ ᱵᱟᱹᱞᱤᱧ ᱧᱮᱞ ᱟᱠᱟᱫ, ᱵᱟᱞᱮ ᱵᱚᱸᱜᱟ ᱵᱩᱨᱩ ᱟᱠᱟᱱᱟ᱾ ᱛᱚᱵᱮ ᱫᱚ ᱟᱯᱮ ᱜᱮᱛᱚ ᱯᱮ ᱵᱤᱴᱞᱟᱹᱦᱟᱜ ᱠᱟᱱᱟ, ᱟᱯᱮᱭᱟᱜ ᱫᱷᱚᱨᱚᱢ ᱠᱷᱚᱱ ᱯᱮ ᱥᱟᱦᱟᱜ ᱠᱟᱱᱟ, ᱟᱯᱮᱭᱟᱜ ᱵᱩᱱᱩᱥᱛᱤ ᱠᱷᱚᱱ ᱯᱮ ᱥᱟᱦᱟᱜ ᱠᱟᱱᱟ᱾ ᱟᱢ ᱜᱟᱹᱫᱤ ᱵᱟᱢ ᱵᱟᱲᱟᱭᱟ, ᱟᱢᱟᱜ ᱯᱟᱹᱨᱤᱥ ᱡᱟᱦᱟᱸᱢ ᱵᱟᱲᱟᱭᱮᱜᱼᱟ ᱚᱱᱟ ᱫᱚ ᱪᱮᱫ ᱯᱟᱹᱨᱤᱥ ᱠᱟᱱᱟ, ᱟᱨ ᱵᱟᱠᱷᱟᱱ ᱪᱤᱞᱤ ᱯᱟᱹᱨᱤᱥ ᱠᱟᱱᱟ ᱯᱮ, ᱟᱯᱮᱭᱟᱜ ᱯᱟᱹᱨᱤᱥ ᱛᱤᱱᱟᱹᱜ ᱴᱷᱮᱱ ᱦᱟᱹᱴᱤᱧ ᱟᱠᱟᱱᱟ, ᱟᱯᱮᱭᱟᱜ ᱜᱟᱹᱫᱤ ᱚᱠᱟᱨᱮ, ᱛᱟᱯᱚᱨᱮ ᱟᱯᱮ ᱴᱟᱺᱰᱤ ᱵᱚᱸᱜᱟ ᱚᱠᱟ ᱞᱮᱠᱟ, ᱜᱚᱲᱟ ᱵᱚᱸᱜᱟ ᱚᱠᱟ ᱞᱮᱠᱟ, ᱡᱚᱢᱥᱤᱢ ᱚᱠᱟ ᱞᱮᱠᱟ ᱛᱟᱯᱮ, ᱚᱱᱟ ᱦᱚᱸ ᱵᱟᱢ ᱵᱟᱲᱟᱭᱟ᱾ ᱟᱨ ᱢᱤᱫ ᱦᱚᱲᱮᱢ ᱥᱤᱠᱷᱟᱹᱣᱮ ᱠᱟᱱᱟ ᱟᱵᱚᱣᱟᱜ ᱫᱷᱚᱨᱚᱢ ᱫᱚ ᱦᱟᱱ ᱠᱟᱱ ᱜᱮᱭᱟ, ᱱᱟ ᱠᱟᱱ ᱜᱮᱭᱟ, ᱦᱟᱱᱠᱟ ᱟᱵᱚ, ᱱᱟᱠᱟ ᱟᱵᱚ᱾ ᱛᱟᱭᱚᱢ ᱛᱮ ᱢᱮᱱᱟ, "ᱜᱚᱢᱠᱮ, ᱥᱟᱹᱨᱤᱜᱮ ᱱᱚᱣᱟ ᱫᱚ ᱟᱹᱞᱤᱧᱟᱜ ᱦᱚᱸ ᱵᱷᱩᱞ ᱦᱩᱭ ᱟᱠᱟᱱᱟ᱾" ᱛᱚ ᱟᱹᱰᱤ ᱜᱟᱱᱮ ᱩᱭᱦᱟᱹᱨ ᱟᱹᱪᱩᱨ ᱠᱮᱜᱼᱟ, ᱵᱟᱝᱟ, ᱚᱱᱮ ᱚᱱᱟ ᱞᱮᱠᱟᱱ ᱠᱟᱛᱷᱟ ᱜᱮ ᱵᱚᱭᱦᱟ, ᱯᱟᱹᱨᱤᱥ ᱟᱹᱱᱩᱡ ᱵᱚᱸᱜᱟ ᱢᱮᱱᱟᱜ ᱠᱚ ᱛᱟᱵᱚᱱᱟ, ᱯᱟᱹᱨᱤᱥ ᱟᱹᱱᱩᱡ ᱵᱚᱸᱜᱟ ᱢᱮᱱᱟᱜ ᱟᱠᱟᱫ ᱵᱚᱱ ᱛᱟᱵᱚᱱᱟ, ᱡᱟᱹᱛᱤ ᱟᱹᱱᱩᱡ ᱵᱚᱸᱜᱟ ᱢᱮᱱᱟᱜ ᱟᱠᱟᱫ ᱠᱚ ᱛᱟᱵᱚᱱᱟ᱾ ᱯᱟᱹᱨᱤᱥ ᱟᱹᱱᱩᱡ ᱵᱚᱸᱜᱟ, ᱡᱟᱹᱛᱤ ᱟᱹᱱᱩᱡ ᱵᱚᱸᱜᱟ᱾ ᱢᱟᱲᱟᱝ ᱯᱟᱹᱨᱤᱥ ᱟᱹᱱᱩᱡ ᱵᱚᱸᱜᱟ ᱡᱩᱫᱤ ᱵᱟᱢ ᱧᱮᱞ ᱠᱚᱣᱟ, ᱟᱢᱟᱜ ᱫᱚ ᱱᱟᱲᱟ ᱯᱤᱲᱟᱹ ᱛᱟᱢ ᱦᱤᱡᱩᱜ ᱜᱮᱭᱟ, ᱛᱟᱭᱚᱢ ᱫᱚ ᱦᱟᱱᱟ ᱱᱟᱣᱟ ᱫᱷᱚᱨᱚᱢᱮᱢ ᱯᱟᱱᱛᱮ ᱵᱟᱲᱟᱭᱟ, ᱦᱟᱱᱟ ᱱᱟᱣᱟ ᱫᱷᱚᱨᱚᱢᱮᱢ ᱯᱟᱱᱛᱮ ᱵᱟᱲᱟᱭᱟ᱾ ᱚᱠᱚᱭ ᱢᱮᱛᱟᱫ ᱢᱮᱭᱟ, "ᱫᱮᱞᱟ ᱦᱤᱡᱩᱜ ᱯᱮ, ᱱᱚᱝᱠᱟᱛᱮ ᱱᱟᱯᱟᱭ ᱨᱮᱞᱮ ᱛᱟᱦᱮᱱᱟ, ᱫᱮᱞᱟ ᱦᱤᱡᱩᱜ ᱯᱮ, ᱱᱚᱝᱠᱟᱛᱮ ᱱᱟᱯᱟᱭ ᱨᱮᱯᱮ ᱛᱟᱦᱮᱱᱟ"? ᱮᱴᱟᱜ ᱫᱷᱚᱨᱚᱢ ᱛᱮ ᱪᱟᱞᱟᱜ ᱢᱮ, ᱦᱟᱯᱛᱟ ᱨᱮ ᱢᱚᱬᱮ ᱛᱩᱨᱩᱭ ᱫᱷᱟᱣ ᱠᱚ ᱜᱚᱰ ᱱᱮᱦᱚᱨᱚᱜᱼᱟ, ᱢᱤᱫ ᱫᱤᱱ ᱨᱮ ᱵᱟᱨ ᱯᱮ ᱫᱷᱟᱣ ᱠᱚ ᱜᱚᱰ ᱱᱮᱦᱚᱨᱚᱜᱼᱟ᱾ ᱚᱱᱟᱛᱮ ᱱᱟᱯᱟᱭ ᱢᱮᱱᱟᱜ ᱟᱠᱟᱫ ᱠᱚᱣᱟ᱾ ᱟᱢ ᱢᱤᱫ ᱫᱤᱱ ᱜᱟᱱᱮᱢ ᱩᱭᱦᱟᱹᱨ ᱵᱤᱰᱟᱹᱣ ᱟᱠᱟᱫ, ᱜᱚᱰ ᱱᱮᱦᱚᱨ ᱫᱚ ᱡᱤᱞᱤᱧ ᱠᱟᱛᱷᱟ, ᱟᱢᱟᱜ ᱫᱷᱚᱨᱚᱢ ᱨᱮᱭᱟᱜ ᱢᱤᱫ ᱫᱤᱱ ᱨᱮ ᱦᱩᱭᱩᱜ ᱠᱟᱱᱟ 24 ᱜᱷᱚᱱᱴᱟ, 24 ᱜᱷᱚᱱᱴᱟ ᱠᱷᱚᱱᱟᱜ 4 ᱥᱮᱠᱮᱱᱰ ᱮᱢ ᱩᱭᱦᱟᱹᱨ ᱵᱤᱰᱟᱹᱣ ᱟᱠᱟᱫ, ᱤᱧ ᱪᱮᱫ ᱞᱮᱠᱟ ᱱᱟᱯᱟᱭ ᱤᱧ ᱛᱟᱦᱮᱱᱟ ᱤᱧᱟᱹᱜ ᱫᱷᱚᱨᱚᱢ ᱛᱟᱞᱟᱨᱮ? ᱵᱟᱢ ᱩᱭᱦᱟᱹᱨ ᱟᱠᱟᱫᱼᱟ᱾ ᱟᱵᱚ ᱴᱷᱮᱱ ᱜᱮ ᱟᱵᱚᱣᱟᱜ ᱵᱷᱩᱞ ᱛᱟᱦᱮᱱ ᱠᱟᱱᱟ, ᱮᱴᱟᱜ ᱫᱷᱚᱨᱚᱢ ᱛᱮᱵᱚᱱ ᱪᱟᱞᱟᱜ ᱠᱟᱱᱟ, ᱮᱴᱟᱜ ᱥᱮᱫ ᱵᱚᱱ ᱜᱚᱭᱚᱱᱚᱜ ᱠᱟᱱᱟ᱾ ᱛᱚ ᱴᱷᱤᱠ ᱜᱮᱭᱟ, ᱫᱷᱚᱨᱚᱢ ᱠᱟᱛᱷᱟ ᱮᱴᱟᱜ ᱥᱮᱫ ᱪᱟᱞᱟᱜ ᱢᱟᱲᱟᱝ ᱨᱮ ᱡᱩᱫᱤ ᱵᱟᱵᱚᱱ ᱵᱟᱲᱟᱭᱟ, ᱮᱱᱠᱷᱟᱱ ᱫᱚ ᱯᱷᱳᱱ ᱢᱮ, ᱫᱤᱥᱟᱹ ᱵᱚᱱ ᱪᱟᱯᱟᱞᱟ, ᱞᱟᱹᱯᱟᱹᱭᱟᱵᱚᱱ, ᱛᱚᱯᱚᱞᱟᱥᱟᱵᱚᱱ᱾ ᱤᱧ ᱵᱟᱹᱧ ᱵᱟᱲᱟᱭ ᱠᱷᱟᱱ ᱞᱟᱹᱭᱟᱹᱧ ᱯᱮ, ᱟᱯᱮ ᱯᱮ ᱠᱩᱞᱤᱧ ᱠᱷᱟᱱ ᱤᱧ ᱞᱟᱹᱭ ᱟᱯᱮᱭᱟ᱾ ᱡᱩᱫᱤ ᱡᱟᱦᱟᱸ ᱯᱮ ᱠᱩᱞᱤ ᱠᱤᱫᱤᱧᱟ ᱤᱧ ᱵᱟᱹᱧ ᱞᱟᱹᱭ ᱫᱟᱲᱮᱭᱟᱯᱮᱭᱟ, ᱚᱠᱛᱚᱧ ᱠᱚᱭ ᱯᱮᱭᱟ ᱟᱨ ᱛᱩᱱᱠᱷᱤ ᱛᱚᱞᱟᱥ ᱠᱟᱛᱮ, ᱵᱤᱥᱲᱤ ᱠᱟᱛᱮ, ᱨᱤᱥᱟᱨᱪ ᱠᱟᱛᱮ ᱤᱧ ᱚᱱᱟᱧ ᱞᱟᱹᱭ ᱟᱯᱮᱭᱟ, ᱴᱟᱭᱤᱢ ᱤᱧ ᱮᱢᱟ ᱯᱮᱭᱟ᱾ ᱚᱱᱟ ᱵᱮᱡᱽ ᱨᱮᱵᱚᱱ ᱞᱟᱹᱯᱟᱹᱭᱟᱵᱚᱱ, ᱛᱚᱯᱚᱞᱟᱥᱟᱵᱚᱱ᱾ ᱟᱵᱚᱣᱟᱜ ᱫᱚ ᱟᱵᱚ ᱛᱮᱜᱮ ᱵᱚᱱ ᱠᱮᱴᱮᱡᱟ᱾ ᱤᱧ ᱦᱚᱸ ᱵᱟᱹᱧ ᱢᱮᱱᱟ ᱤᱧ ᱫᱚᱧ ᱯᱚᱱᱰᱤᱛ ᱠᱟᱱᱟ, ᱤᱧ ᱫᱚᱧ ᱜᱩᱨᱩ ᱠᱟᱱᱟ᱾ ᱤᱧ ᱦᱚᱸ ᱛᱚᱞᱟᱥ ᱨᱮᱜᱮ ᱢᱮᱱᱟᱜ ᱠᱟᱫᱤᱧᱟ, ᱚᱞᱚᱜ ᱨᱮᱜᱮ ᱢᱮᱱᱟᱜ ᱠᱟᱫᱤᱧᱟ, ᱤᱧ ᱦᱚᱸ ᱛᱩᱱᱠᱷᱤ ᱛᱚᱞᱟᱥ ᱨᱮᱜᱮ ᱢᱮᱱᱟᱜ ᱠᱟᱫᱤᱧᱟ᱾ ᱡᱟᱦᱟᱸ ᱛᱤᱱᱟᱹᱜ ᱤᱧ ᱯᱟᱱᱛᱮ ᱧᱟᱢᱮᱜᱼᱟ, ᱡᱟᱦᱟᱸ ᱛᱤᱱᱟᱹᱜ ᱤᱧ ᱛᱩᱱᱠᱷᱤ ᱛᱚᱞᱟᱥᱮᱜᱼᱟ, ᱡᱟᱦᱟᱸ ᱛᱤᱱᱟᱹᱜ ᱤᱧ ᱵᱤᱥᱲᱤᱭᱮᱜᱼᱟ, ᱡᱟᱦᱟᱸ ᱛᱤᱱᱟᱹᱜ ᱤᱧ ᱨᱤᱥᱟᱨᱪᱮᱜᱼᱟ, ᱚᱱᱟ ᱫᱤᱥᱚᱢ ᱦᱚᱲ ᱴᱷᱮᱱᱤᱧ ᱯᱷᱚᱴᱮᱞᱮᱜᱼᱟ᱾ ᱞᱟᱹᱯᱟᱹᱭᱟᱵᱚᱱ, ᱛᱚᱯᱞᱟᱥᱟᱵᱚᱱ, ᱟᱨ ᱟᱹᱛᱷᱟᱹᱲᱤ ᱵᱟᱝ ᱵᱟᱲᱟᱭ ᱠᱟᱛᱮ ᱦᱟᱹᱱᱤᱭᱟᱜ ᱢᱮᱱᱛᱮ ᱱᱟᱹᱭᱟᱜ ᱢᱮᱱᱛᱮ ᱮᱴᱟᱜ ᱥᱮᱫ ᱵᱚᱱ ᱜᱚᱭᱚᱱᱚᱜᱼᱟ, ᱱᱤᱡᱮᱨᱟᱜ ᱯᱟᱯ, ᱱᱤᱡᱮᱨᱟᱜ ᱵᱷᱩᱞ᱾ ᱟᱢᱤᱡ ᱜᱤᱫᱽᱨᱟᱹ ᱡᱩᱫᱤ ᱟᱭᱳ ᱵᱟᱵᱟ ᱵᱟᱭ ᱟᱭᱳ ᱵᱟᱵᱟ ᱟᱵᱤᱱᱟ, ᱵᱟᱠᱷᱟᱱ ᱟᱹᱵᱤᱱᱮ ᱫᱮᱭᱟ ᱜᱤᱰᱤ ᱠᱮᱫ ᱵᱤᱱᱟ, ᱟᱢ ᱪᱮᱫ ᱞᱮᱠᱟᱢ ᱵᱩᱡᱷᱟᱹᱣᱟ? ᱛᱚ ᱚᱱᱟ ᱞᱮᱠᱟᱱ ᱠᱟᱛᱷᱟ ᱜᱮ, ᱟᱵᱚᱣᱟᱜ ᱫᱷᱚᱨᱚᱢ ᱫᱚ ᱟᱵᱚ ᱜᱮᱵᱚᱱ ᱯᱟᱸᱡᱟᱭᱟ, ᱟᱵᱚ ᱜᱮᱵᱚᱱ ᱯᱟᱱᱛᱮᱭᱟ, ᱟᱨ ᱟᱵᱚ ᱜᱮᱵᱚᱱ ᱠᱮᱴᱮᱡ ᱫᱚᱦᱚᱭ ᱛᱟᱵᱚᱱᱟ᱾ ᱜᱩᱨᱩ ᱜᱚᱢᱠᱮ ᱢᱮᱱ ᱟᱠᱟᱫ, "ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾" ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ ᱠᱟᱱᱟ᱾ ᱜᱩᱡᱩᱜ ᱞᱮᱠᱟ ᱧᱮᱞᱚᱜ ᱫᱚ ᱱᱚᱜᱼᱚᱭ ᱟᱵᱚ ᱜᱮ ᱟᱵᱚ ᱵᱟᱵᱚ ᱠᱷᱟᱹᱛᱤᱨᱟᱜ ᱠᱟᱱᱟ, ᱟᱵᱚ ᱟᱵᱚᱣᱟᱜ ᱫᱷᱚᱨᱚᱢ ᱫᱟᱨᱮ ᱨᱮ ᱫᱟᱜ ᱵᱟᱵᱚ ᱫᱩᱞᱟᱜ ᱠᱟᱱᱟ᱾ ᱫᱷᱚᱨᱚᱢ ᱫᱟᱨᱮ ᱨᱮ ᱫᱟᱜ ᱚᱠᱟ ᱞᱮᱠᱟ ᱵᱚ ᱫᱩᱞᱟᱜᱼᱟ? ᱟᱵᱚ ᱚᱱᱟ ᱵᱚᱱ ᱥᱮᱵᱟ ᱡᱚᱛᱚᱱᱟ, ᱟᱵᱚᱣᱟᱜ ᱫᱷᱚᱨᱚᱢ ᱵᱚᱱ ᱫᱩᱞᱟᱹᱲᱟ᱾ ᱵᱟᱥ᱾ ᱛᱚ ᱚᱱᱮ ᱞᱮᱠᱟ ᱦᱩᱭᱱᱟ ᱠᱟᱛᱷᱟ᱾ ᱤᱠᱷᱟᱹᱱ ᱡᱚᱛᱚ ᱠᱷᱚᱱᱟᱜ ᱵᱟᱹᱲᱤᱡ ᱫᱚᱵᱚᱱ ᱦᱩᱭᱩᱜ ᱠᱟᱱᱟ ᱟᱵᱚ ᱟᱭᱳ ᱵᱟᱵᱟ ᱜᱮ᱾ ᱟᱭᱳ ᱵᱟᱵᱟ ᱟᱵᱚᱨᱮᱱ ᱜᱤᱫᱽᱨᱟᱹ ᱯᱤᱫᱽᱨᱟᱹ ᱵᱟᱵᱚᱱ ᱯᱟᱲᱚᱠ ᱫᱟᱲᱮᱭᱟᱠᱚ ᱠᱟᱱᱟ᱾ ᱱᱤᱛᱚᱜ ᱟᱵᱚᱨᱮᱱ ᱜᱤᱫᱽᱨᱟᱹ ᱯᱤᱫᱽᱨᱟᱹ ᱡᱟᱦᱟᱸ ᱠᱚ ᱦᱟᱨᱟᱜ ᱠᱟᱱᱟ, ᱫᱤᱠᱩ ᱥᱠᱩᱞ ᱛᱮᱵᱚᱱ ᱵᱷᱮᱡᱟᱭᱮᱫ ᱠᱚᱣᱟ, ᱥᱟᱹᱨᱤ ᱫᱤᱠᱩᱣᱟᱜ ᱵᱚᱸᱜᱟ ᱵᱩᱨᱩ ᱠᱚ ᱪᱮᱫ ᱡᱚᱝ ᱠᱟᱱᱟ᱾ ᱤᱠᱷᱟᱹᱱ ᱟᱵᱚᱣᱟᱜ ᱫᱚ ᱪᱮᱫ ᱠᱟᱱᱟ ᱵᱟᱵᱚᱱ ᱪᱮᱫ ᱟᱠᱚ ᱠᱟᱱᱟ᱾ ᱜᱤᱫᱽᱨᱟᱹ ᱵᱟᱵᱚᱱ ᱞᱟᱹᱭ ᱟᱠᱚ ᱠᱟᱱᱟ ᱟᱵᱚ ᱫᱚᱵᱚᱱ ᱪᱤᱞᱤ ᱦᱮᱢᱵᱨᱚᱢ ᱠᱟᱱᱟ, ᱪᱤᱞᱤ ᱴᱩᱰᱩ ᱠᱟᱱᱟ ᱵᱚᱱ, ᱪᱤᱞᱤ ᱯᱟᱹᱨᱤᱥᱚᱜ ᱠᱟᱱᱟ ᱵᱚᱱ, ᱵᱟᱵᱚᱱ ᱞᱟᱹᱭ ᱟᱠᱚ ᱠᱟᱱᱟ᱾ ᱟᱵᱚᱣᱟᱜ ᱜᱟᱹᱫᱤ ᱫᱚ ᱚᱠᱟᱨᱮ, ᱯᱷᱮᱰᱟᱛ ᱫᱚ ᱚᱠᱟᱨᱮ, ᱚᱨᱤᱡᱤᱱᱟᱞ ᱧᱩᱛᱩᱢ ᱛᱟᱵᱚ ᱫᱚ ᱪᱮᱫ ᱠᱟᱱᱟ? ᱡᱟᱦᱟᱸ ᱛᱟᱭᱚᱢ ᱫᱚ, ᱛᱟᱭᱚᱢ ᱜᱤᱫᱽᱨᱟᱹ, ᱠᱩᱲᱤ ᱜᱤᱫᱽᱨᱟᱹ ᱠᱷᱟᱱ ᱡᱟᱦᱟᱸ ᱨᱮ ᱴᱷᱟᱶ ᱞᱮᱱᱠᱷᱟᱱ ᱩᱱᱤ ᱟᱣ ᱵᱟᱣ ᱨᱮ ᱛᱟᱦᱮᱱᱟᱭ, ᱡᱟᱦᱟᱸ ᱢᱟᱱ ᱛᱟᱦᱟᱸᱭ ᱞᱟᱹᱭ ᱠᱟᱜᱼᱟ᱾ ᱛᱟᱭᱚᱢ ᱚᱱᱟ ᱞᱮᱠᱟ ᱛᱮᱜᱮ ᱪᱟᱞᱟᱜ, ᱛᱟᱭᱚᱢ ᱫᱚ ᱱᱟᱱᱟ ᱯᱤᱲᱟᱹ ᱧᱟᱢᱮᱭᱟ᱾ ᱠᱚᱲᱟ ᱦᱚᱸ ᱚᱱᱠᱟ ᱜᱮ, ᱱᱚᱝᱠᱟ ᱜᱮ ᱧᱮᱞ ᱟᱹᱜᱩ ᱟᱠᱟᱱᱟᱭ, ᱵᱟᱲᱟᱭᱟ᱾ ᱛᱚ ᱪᱮᱫ ᱠᱷᱟᱹᱛᱤᱨ ᱚᱱᱠᱟ ᱜᱮ ᱧᱮᱞ ᱟᱠᱟᱣᱱᱟᱭ, ᱚᱱᱟ ᱡᱤᱱᱤᱥ ᱫᱚ ᱵᱟᱭ ᱵᱟᱲᱟᱭᱟ᱾ ᱡᱟᱦᱟᱸ ᱯᱷᱚᱞᱚ ᱨᱮ, ᱡᱟᱦᱟᱸ ᱠᱷᱟᱹᱛᱤᱨ ᱛᱮ ᱟᱡ ᱮ ᱟᱫ ᱮ ᱟᱡᱟᱜ ᱫᱷᱚᱨᱚᱢ ᱨᱮᱱᱟᱝ ᱥᱩᱞᱩᱠ ᱰᱟᱦᱟᱨ᱾ ᱛᱚ ᱚᱱᱟ ᱢᱮᱱᱛᱮᱧ ᱱᱮᱦᱚᱨ ᱯᱮ ᱛᱟᱵᱚᱱᱟ, ᱥᱤᱨᱡᱚᱱᱤᱭᱟᱹ ᱫᱚ ᱩᱱᱤᱜᱮ ᱢᱤᱫ ᱦᱚᱲ ᱜᱮ ᱠᱟᱱᱟᱭ, ᱚᱠᱚᱭ ᱫᱚ ᱚᱠᱟ ᱞᱮᱠᱟ ᱚᱱᱠᱟ ᱛᱮᱠᱚ ᱦᱚᱦᱚᱣᱟᱭ ᱠᱟᱱᱟ᱾ ᱩᱱᱤ ᱫᱷᱚᱨᱢᱚ ᱜᱮ, ᱩᱱᱤ ᱴᱷᱟᱹᱠᱩᱨ ᱜᱮ, ᱩᱱᱤ ᱢᱟᱨᱟᱝ ᱵᱩᱨᱩ ᱜᱮ, ᱩᱱᱤ ᱡᱟᱦᱮᱨ ᱮᱨᱟ ᱜᱮ, ᱚᱠᱚᱭ ᱫᱚᱠᱚ ᱢᱮᱛᱟᱣ ᱠᱟᱱᱟ ᱤᱥᱥᱚᱨ, ᱚᱠᱚᱭ ᱫᱚᱠᱚ ᱢᱮᱛᱟᱭ ᱠᱟᱱᱟ ᱟᱞᱞᱟ, ᱚᱠᱚᱭ ᱫᱚᱠᱚ ᱢᱮᱛᱟᱭ ᱠᱟᱱᱟ ᱡᱤᱥᱩ, ᱚᱠᱚᱭ ᱫᱚᱠᱚ ᱢᱮᱛᱟᱭ ᱠᱟᱱᱟ ᱡᱮᱱ, ᱚᱠᱚᱭ ᱫᱚᱠᱚ ᱢᱮᱛᱟᱭ ᱠᱟᱱᱟ ᱵᱳᱫᱷ᱾ ᱱᱚᱜᱼᱚᱭ ᱱᱚᱝᱠᱟ ᱠᱟᱛᱷᱟ᱾ ᱩᱱᱤ ᱫᱚ ᱩᱱᱤ ᱜᱮ᱾ ᱡᱟᱦᱟᱸ ᱞᱮᱠᱟ ᱤᱧᱤᱡ ᱵᱷᱚᱬᱡᱟ ᱠᱚᱲᱟ ᱤᱧ ᱫᱚ ᱢᱟᱢᱚ ᱟᱹᱫᱤᱧᱟ, ᱤᱧ ᱢᱟᱢᱚ ᱫᱚ ᱤᱧ ᱫᱚᱭ ᱵᱷᱚᱬᱡᱟ ᱟᱹᱫᱤᱧᱟ, ᱤᱧ ᱟᱭᱳ ᱫᱚᱭ ᱵᱮᱴᱟ ᱟᱹᱫᱤᱧᱟ, ᱤᱧ ᱵᱟᱵᱟ ᱫᱚᱭ ᱵᱮᱴᱟ ᱟᱹᱫᱤᱧᱟ, ᱤᱧ ᱜᱤᱫᱽᱨᱟᱹ ᱫᱚᱭ ᱵᱟᱵᱟ ᱟᱹᱫᱤᱧᱟ, ᱤᱧ ᱫᱚᱧ ᱤᱧ ᱠᱟᱱ ᱜᱮᱭᱟ᱾ ᱛᱚ ᱚᱱᱟ ᱢᱮᱱᱛᱮ ᱤᱧ ᱵᱷᱚᱬᱡᱟ ᱠᱚ ᱢᱮᱛᱟᱭ ᱠᱷᱟᱱ, ᱱᱩᱭ ᱫᱚ ᱠᱟᱠᱟ ᱠᱟᱱᱟ, ᱠᱟᱠᱟ ᱦᱟᱭ ᱢᱮ, ᱟᱞᱮ ᱞᱮ ᱠᱟᱠᱟ ᱦᱟᱭ ᱠᱟᱱᱟ᱾ ᱟᱨ ᱤᱧ ᱢᱟᱢᱚ ᱠᱚ ᱢᱮᱛᱟᱭ ᱠᱷᱟᱱ, ᱱᱩᱭ ᱦᱚᱸᱭ ᱠᱟᱠᱟ ᱠᱟᱱᱟ, ᱟᱞᱮ ᱞᱮ ᱠᱟᱠᱟ ᱦᱟᱭ ᱠᱟᱱᱟ, ᱟᱢ ᱦᱚᱸ ᱠᱟᱠᱟ ᱦᱟᱭ ᱢᱮ᱾ ᱱᱚᱣᱟ ᱜᱟᱱᱚᱜᱼᱟ ᱠᱤ? ᱵᱟᱭ ᱜᱟᱱᱚᱜᱼᱟ᱾ ᱥᱟᱹᱨᱤᱜᱮ ᱡᱩᱫᱤ ᱟᱵᱚ ᱵᱚᱱ ᱢᱟᱹᱱᱢᱤ ᱠᱟᱱᱟ, ᱩᱭᱦᱟᱹᱨ ᱫᱟᱲᱮ ᱛᱟᱵᱚᱱ ᱢᱮᱱᱟᱜᱼᱟ, ᱮᱱᱠᱷᱟᱱ ᱫᱚᱵᱚᱱ ᱩᱭᱦᱟᱹᱨ ᱢᱟ᱾ ᱟᱢᱟᱜ ᱫᱷᱚᱨᱚᱢ ᱨᱮ ᱪᱮᱫ ᱵᱟᱢ ᱥᱮᱴᱮᱨᱮᱜᱼᱟ, ᱠᱩᱞᱤ ᱢᱮ᱾ ᱟᱹᱰᱤ ᱦᱚᱲ ᱟᱹᱰᱤ ᱞᱮᱠᱟ ᱢᱮᱱᱟᱜ ᱠᱚ, ᱞᱟᱹᱞᱟᱹᱭᱟᱠᱚ, ᱞᱟᱹᱞᱟᱹᱭ ᱜᱮᱭᱟ ᱠᱚ ᱯᱩᱨᱩᱫᱷᱩᱞ ᱠᱚ᱾ ᱟᱨ ᱡᱩᱫᱤ ᱫᱤᱥᱟᱹ ᱵᱟᱵᱚᱱ ᱧᱟᱢᱮᱜᱼᱟ, ᱮᱱᱠᱷᱟᱱ ᱫᱚ ᱢᱟ ᱤᱧᱤᱧ ᱢᱮᱱᱮᱜᱼᱟ, 8596843306, 8596843306, ᱱᱚᱣᱟ ᱱᱚᱢᱵᱚᱨ ᱛᱮ ᱯᱷᱳᱱ ᱢᱟ᱾ ᱞᱟᱹᱯᱟᱹᱭᱟᱵᱚᱱ, ᱛᱚᱯᱞᱟᱥᱟᱵᱚᱱ, ᱜᱟᱯᱟᱞ ᱢᱟᱨᱟᱣ ᱟᱵᱚᱱ ᱟᱵᱚᱣᱟᱜ ᱫᱷᱚᱨᱚᱢ ᱪᱮᱛᱟᱱ ᱛᱮ, ᱟᱵᱚᱣᱟᱜ ᱞᱟᱠᱪᱟᱨ ᱪᱮᱛᱟᱱ ᱛᱮ, ᱟᱵᱚᱣᱟᱜ ᱥᱟᱶᱛᱟ ᱪᱮᱛᱟᱱ ᱛᱮ᱾ ᱟᱨ ᱟᱵᱚ ᱵᱩᱜᱤ ᱵᱟᱹᱲᱤᱡ ᱵᱚᱱ ᱞᱟᱹᱯᱟᱹᱭᱟ᱾ ᱟᱯᱮ ᱵᱟᱯᱮ ᱜᱟᱱᱟ ᱞᱟᱹᱭᱟᱹᱧ ᱯᱮ, ᱥᱚᱨᱤ, ᱞᱟᱹᱭ ᱟᱯᱮᱭᱟᱹᱧ, ᱤᱧ ᱵᱟᱹᱧ ᱜᱟᱱᱟ ᱞᱟᱹᱭᱟᱹᱧ ᱯᱮ, ᱫᱤᱥᱟᱹ ᱵᱚᱱ ᱪᱟᱯᱟᱞᱟ᱾ ᱟᱨᱦᱚᱸ ᱡᱩᱫᱤ ᱤᱧ ᱵᱟᱹᱧ ᱜᱟᱱᱟ, ᱚᱠᱚᱭ ᱴᱷᱮᱱ ᱪᱚ, ᱚᱠᱟ ᱠᱚᱨᱮ ᱠᱷᱚᱱ ᱪᱚ ᱛᱚᱞᱟᱥ ᱠᱟᱛᱮ ᱟᱯᱮ ᱞᱟᱹᱭ ᱟᱯᱮ ᱛᱟᱵᱚᱱᱟ, ᱚᱱᱟᱜᱮ ᱤᱧᱟᱹᱜ ᱱᱮᱦᱚᱨ ᱛᱟᱦᱮᱱ ᱠᱟᱱᱟ᱾ ᱛᱚ ᱴᱷᱤᱠ ᱜᱮᱭᱟ, ᱛᱚ ᱫᱟᱨᱟᱭ ᱱᱟᱝ ᱨᱮ ᱤᱧ ᱱᱚᱣᱟ ᱜᱤᱧ ᱞᱟᱹᱭ ᱟᱯᱮᱭᱟ ᱡᱮ ᱵᱟᱝᱟ, ᱡᱩᱫᱤ ᱡᱟᱦᱟᱸᱭ ᱠᱚ ᱤᱧᱟᱹᱜ ᱤᱭᱩᱴᱩᱵᱽ ᱯᱮ ᱧᱮᱞᱮᱫ ᱛᱟᱵᱚᱱᱟ ᱟᱨ ᱯᱮ ᱵᱷᱤᱭᱩᱭᱮᱫ ᱛᱟᱵᱚᱱᱟ ᱟᱨ ᱯᱮ ᱥᱟᱵᱥᱠᱨᱟᱭᱤᱵᱮᱫ ᱛᱟᱵᱚᱱᱟ, ᱩᱱᱠᱩ ᱠᱚ ᱮᱱᱠᱷᱟᱱ ᱯᱮ ᱧᱟᱢ ᱫᱟᱲᱮᱭᱟᱜᱼᱟ ᱫᱟᱨᱟᱭ ᱱᱟᱝ ᱨᱮ ᱟᱨᱦᱚᱸ ᱛᱤᱱᱟᱹᱜ ᱜᱟᱱ ᱠᱩᱠᱞᱤ ᱨᱮᱱᱟᱜ ᱞᱟᱹᱱᱟᱹᱭ ᱞᱟᱹᱭ ᱟᱵᱚᱱ ᱛᱟᱵᱚᱱᱟ᱾ ᱥᱚᱦᱨᱟᱭ ᱯᱚᱨᱚᱵᱽ ᱨᱮ ᱟᱵᱚ ᱪᱮᱫᱟᱜ ᱨᱟᱪᱟ ᱠᱷᱚᱱᱟᱜ ᱜᱚᱲᱟ ᱫᱩᱣᱟᱹᱨ ᱫᱷᱟᱹᱵᱤᱡ ᱛᱮ ᱟᱹᱰᱤ ᱪᱮᱦᱨᱟ ᱵᱚᱱ ᱚᱞ ᱟᱹᱜᱩᱭᱟ, ᱪᱮᱫ ᱠᱷᱟᱹᱛᱤᱨ? ᱥᱚᱦᱨᱟᱭ ᱯᱚᱨᱚᱵᱽ ᱨᱮ ᱪᱮᱫ ᱠᱷᱟᱹᱛᱤᱨ ᱜᱟᱹᱭ ᱟᱨ ᱵᱟᱝᱠᱷᱟᱱ ᱰᱟᱹᱝᱨᱤ ᱟᱵᱚ ᱦᱩᱲᱩ ᱜᱮᱞᱮ ᱛᱮ ᱪᱮᱫ ᱠᱷᱟᱹᱛᱤᱨ ᱦᱩᱲᱩ ᱜᱮᱞᱮ ᱛᱮ ᱵᱚᱦᱚᱜ ᱨᱮᱵᱚᱱ ᱛᱚᱞ ᱟᱠᱚᱣᱟ ᱟᱨ ᱜᱚᱲᱟ ᱨᱮ ᱪᱮᱫᱟᱜ ᱵᱚᱱ ᱛᱚᱞᱟ? ᱛᱮᱥᱟᱨ ᱨᱮᱫᱚᱧ ᱞᱟᱹᱭ ᱟᱯᱮ ᱛᱟᱵᱚᱱᱟ, ᱪᱷᱟᱹᱲᱩᱭ ᱠᱩᱲᱤ ᱡᱟᱶᱟᱭ ᱞᱮᱱᱠᱷᱟᱱᱮ ᱩᱱᱤ ᱫᱚ ᱵᱷᱤᱛᱟᱹᱨ ᱵᱟᱵᱚᱱ ᱵᱚᱞᱚ ᱦᱚᱪᱚᱣᱟᱭ ᱠᱟᱱᱟ, ᱵᱷᱤᱛᱟᱹᱨ ᱵᱟᱵᱚᱱ ᱵᱚᱞᱚ ᱦᱚᱪᱚᱣᱟᱭ ᱠᱟᱱᱟ᱾ ᱢᱟ ᱵᱟᱵᱚᱱ, ᱟᱵᱚ ᱦᱚᱸ ᱵᱟᱝ ᱜᱮ, ᱥᱮᱨᱣᱟ ᱨᱮ ᱢᱮᱱᱟᱜᱼᱟ, ᱵᱷᱤᱛᱟᱹᱨ ᱵᱟᱭ ᱵᱚᱞᱚᱱᱟ᱾ ᱡᱩᱫᱤ ᱡᱟᱦᱟᱸᱭ ᱪᱷᱟᱹᱲᱩᱭ ᱠᱚᱜᱼᱟ, ᱤᱠᱷᱟᱹᱱ ᱜᱚᱡ ᱜᱩᱨ ᱞᱮᱱᱠᱷᱟᱱᱮ ᱩᱱᱤ ᱫᱚ ᱵᱷᱤᱛᱟᱹᱨ ᱵᱚᱱ ᱠᱷᱟᱹᱲᱤ ᱠᱟᱱᱟ, ᱵᱷᱤᱛᱟᱹᱨ ᱵᱚᱱ ᱠᱷᱟᱹᱲᱤ ᱛᱟᱭᱟ ᱟᱨ ᱚᱸᱰᱮ ᱵᱚᱱ ᱥᱮᱵᱟ ᱫᱮᱵᱟᱭᱮ ᱠᱟᱱᱟ᱾ ᱪᱮᱫ ᱠᱷᱟᱹᱛᱤᱨ? ᱤᱱᱟᱹ ᱛᱟᱭᱚᱢ ᱯᱩᱱ ᱨᱮᱵᱚᱱ ᱧᱮᱞᱟ ᱟᱨᱦᱚᱸ ᱪᱮᱫ ᱠᱷᱟᱹᱛᱤᱨ ᱛᱩᱯᱩᱱᱟᱹᱭ ᱜᱷᱟᱴ ᱨᱮ, ᱪᱮᱫ ᱠᱷᱟᱹᱛᱤᱨ ᱛᱩᱯᱩᱱᱟᱹᱭ ᱜᱷᱟᱴ ᱵᱚᱱ ᱥᱮᱱᱚᱜ ᱠᱟᱱᱟ, ᱪᱮᱫ ᱠᱷᱟᱹᱛᱤᱨ ᱡᱟᱝ ᱵᱟᱦᱟ ᱵᱚᱱ ᱛᱩᱯᱩᱭᱮᱜᱼᱟ᱾ ᱟᱨᱦᱚᱸ ᱢᱚᱬᱮ ᱨᱮ ᱚᱱᱠᱟ ᱜᱮ ᱢᱮᱱᱟᱜᱼᱟ, ᱵᱚᱦᱚᱜ ᱥᱮᱫ ᱨᱮ ᱩᱜᱽᱞᱤ ᱥᱟᱨ, ᱡᱟᱱᱟᱢ ᱯᱟᱨᱠᱚᱢ ᱩᱜᱽᱞᱤ ᱥᱟᱨ ᱵᱚᱦᱚᱜ ᱥᱮᱫ ᱨᱮ ᱪᱮᱫᱟᱜ ᱵᱚᱱ ᱨᱮᱵᱮᱫᱮᱜᱼᱟ᱾ ᱟᱨᱦᱚᱸ ᱚᱱᱠᱟ ᱵᱚᱱ ᱧᱮᱞᱟ ᱛᱩᱨᱩᱭ ᱨᱮ, ᱦᱚᱲ ᱡᱤᱣᱤ ᱥᱟᱶ ᱪᱮᱬᱮ ᱡᱤᱣᱤ ᱪᱮᱫ ᱠᱷᱟᱹᱛᱤᱨ ᱵᱚᱱ ᱞᱟᱴᱷᱟ ᱛᱚᱨᱟᱭᱟ? ᱡᱮᱛᱮ ᱡᱟᱦᱟᱸ ᱡᱚ ᱟᱵᱚᱭᱤᱡ ᱢᱟᱲᱟ ᱵᱚᱱ ᱛᱚᱯᱟᱭᱟ, ᱚᱱᱮ ᱩᱱ ᱡᱚᱦᱚᱜ ᱢᱤᱫ ᱪᱮᱬᱮ ᱡᱤᱣᱤ ᱢᱟᱱᱮ ᱥᱤᱢ ᱪᱮᱫᱟᱜ ᱵᱚᱱ ᱯᱟᱹᱴᱤ ᱜᱚᱡ ᱛᱚᱨᱟᱭᱮ ᱠᱟᱱᱟ? ᱚᱱᱮ ᱚᱱᱠᱟ ᱜᱮ ᱟᱨᱦᱚᱸ ᱥᱟᱶᱛᱟ ᱨᱮ ᱛᱤᱥ ᱠᱷᱚᱱᱟᱜ ᱟᱨ ᱪᱮᱫᱟᱜ ᱵᱚᱱ ᱠᱷᱚᱫᱟ ᱥᱤᱠᱷᱟᱹᱜ ᱠᱟᱱᱟ? ᱱᱚᱝᱠᱟ ᱜᱮ ᱢᱮᱱᱟᱜᱼᱟ᱾ ᱟᱨᱦᱚᱸ ᱪᱮᱫ ᱠᱷᱟᱹᱛᱤᱨ ᱵᱟᱯᱞᱟ ᱵᱷᱟᱸᱰᱟᱱ ᱨᱮ ᱯᱮ ᱦᱟᱲᱟᱢ ᱯᱮ ᱵᱩᱲᱦᱤ ᱵᱚᱱ ᱫᱩᱲᱩᱵ ᱠᱚᱣᱟ? ᱪᱮᱫ ᱠᱷᱟᱹᱛᱤᱨ ᱟᱵᱚ ᱜᱚᱡ ᱦᱚᱲ ᱵᱚᱱ ᱛᱚᱯᱟ ᱠᱮᱫ ᱠᱚ ᱛᱟᱭᱚᱢ ᱵᱚᱦᱚᱜ, ᱛᱚᱯᱟ ᱪᱮᱛᱟᱱ ᱨᱮ ᱟᱵᱚ ᱰᱤᱰᱷᱟᱹᱲᱤ ᱡᱟᱹᱱᱩᱢ ᱪᱮᱫᱟᱜ ᱵᱚᱱ ᱫᱚᱦᱚᱭᱮᱫᱼᱟ, ᱪᱮᱫᱟᱜ ᱵᱚᱱ ᱛᱮᱱᱮᱜᱼᱟ? ᱱᱚᱜᱼᱚᱭ ᱱᱚᱝᱠᱟᱱᱟᱜ ᱠᱟᱹᱢᱤ, ᱱᱚᱜᱼᱚᱭ ᱱᱚᱝᱠᱟᱱᱟᱜ ᱞᱟᱹᱱᱟᱹᱭ ᱫᱟᱨᱟᱭᱱᱟᱝ ᱵᱷᱤᱰᱤᱭᱳ ᱨᱮᱯᱮ ᱧᱮᱞ ᱛᱟᱵᱚᱱᱟ᱾ ᱚᱱᱟᱛᱮ ᱤᱧᱟᱹᱜ ᱱᱮᱦᱚᱨ, ᱥᱩᱱᱫᱚᱨ ᱢᱳᱦᱚᱱ ᱦᱮᱢᱵᱨᱚᱢ ᱧᱩᱛᱩᱢ ᱱᱚᱣᱟ ᱪᱮᱱᱮᱞ ᱟᱯᱮ ᱯᱮ ᱥᱟᱵᱥᱠᱨᱟᱭᱤᱵ ᱛᱟᱵᱚᱱᱟ ᱟᱨ ᱯᱮ ᱵᱷᱤᱭᱩᱭ ᱛᱟᱵᱚᱱᱟ, ᱮᱦᱚᱵ ᱠᱷᱚᱱ ᱢᱩᱪᱟᱹᱫ ᱯᱮ ᱧᱮᱞ ᱛᱟᱵᱚᱱᱟ᱾ ᱠᱚᱢᱮᱱᱴ ᱨᱮ ᱠᱩᱞᱤ ᱯᱮ ᱟᱨ ᱵᱟᱝᱠᱷᱟᱱ ᱯᱷᱳᱱ ᱯᱮ, ᱯᱷᱳᱱ ᱱᱚᱢᱵᱚᱨ ᱵᱚᱱ ᱞᱟᱹᱭᱮᱫ ᱯᱮ ᱛᱟᱵᱚᱱ ᱜᱮᱭᱟ᱾ ᱮᱱᱛᱮ ᱨᱮᱦᱚᱸ ᱜᱮ ᱟᱵᱚᱣᱟᱜ ᱫᱷᱚᱨᱚᱢ ᱨᱮᱱᱟᱜ ᱠᱟᱛᱷᱟ, ᱟᱵᱚᱣᱟᱜ ᱥᱟᱶᱛᱟ ᱨᱮᱱᱟᱜ ᱠᱟᱛᱷᱟ, ᱟᱵᱚᱣᱟᱜ ᱞᱟᱠᱪᱟᱨ ᱨᱮᱱᱟᱜ ᱠᱟᱛᱷᱟ ᱵᱚᱱ ᱪᱮᱯᱮᱫᱟ, ᱪᱮᱯᱮᱫ ᱟᱵᱚᱱ, ᱞᱟᱹᱯᱟᱹᱭ ᱟᱵᱚᱱ, ᱛᱚᱯᱞᱟᱥ ᱟᱵᱚᱱ᱾ ᱤᱧ ᱫᱚ ᱯᱚᱱᱰᱤᱛ ᱫᱚᱧ ᱵᱟᱝ ᱠᱟᱱᱟ, ᱜᱩᱨᱩ ᱦᱚᱸᱧ ᱵᱟᱝ ᱠᱟᱱᱟ᱾ ᱟᱵᱚ ᱜᱮ ᱟᱵᱚ ᱛᱮᱵᱚᱱ ᱪᱮᱯᱮᱫᱟ᱾ ᱪᱮᱠᱟᱛᱮ? ᱱᱚᱣᱟ ᱠᱷᱟᱹᱛᱤᱨ ᱴᱟᱭᱤᱢ ᱦᱚᱲ ᱵᱟᱠᱚ ᱮᱢᱮᱜᱼᱟ᱾ ᱛᱚ ᱟᱹᱞᱤᱧ ᱱᱚᱣᱟ ᱞᱤᱧ ᱢᱮᱱᱟ, ᱱᱚᱣᱟ ᱠᱷᱟᱹᱛᱤᱨ ᱴᱟᱭᱤᱢ ᱞᱤᱧ ᱮᱢᱚᱜᱼᱟ᱾ ᱫᱮᱞᱟ ᱵᱚᱱ ᱡᱚᱛᱚ ᱦᱚᱲ ᱵᱚᱱ ᱩᱭᱦᱟᱹᱨ ᱧᱚᱜ ᱢᱟ ᱡᱟᱹᱛᱤ, ᱥᱟᱶᱛᱟ, ᱫᱷᱚᱨᱚᱢ ᱨᱮᱱᱟᱝ᱾ ᱢᱟ ᱮᱱᱠᱷᱟᱱ ᱡᱚᱦᱟᱨ᱾